ᱛᱮᱦᱮᱧ ᱫᱚ ᱵᱷᱟᱸᱰᱟᱱ ᱨᱮᱱᱟᱜ ᱫᱚᱥᱟᱨ ᱫᱤᱱ, ᱢᱮᱱᱫᱚ ᱵᱷᱚᱡᱽ ᱫᱤᱱ᱾ ᱛᱚ ᱥᱮᱛᱟᱜ ᱥᱮᱛᱟᱜ ᱱᱚᱜᱼᱚᱭ ᱵᱩᱱᱩ, ᱢᱤᱫᱴᱮᱱ ᱵᱩᱱᱩᱭ ᱦᱮᱢ ᱠᱟᱫᱮᱭᱟ᱾ ᱛᱚ ᱩᱱᱤ ᱟᱛᱮᱫ ᱞᱤᱧ ᱠᱷᱤᱞᱰᱩ ᱡᱚᱝ ᱠᱟᱱ ᱛᱟᱦᱮᱱᱟ᱾ ᱧᱮᱞ ᱯᱮ ᱪᱮᱫ ᱞᱮᱠᱟ ᱯᱩᱨᱟᱹ ᱜᱚᱴᱟ ᱦᱚᱲ ᱞᱮᱠᱟ ᱛᱤ ᱫᱚᱦᱚ ᱠᱟᱛᱮ ᱮ ᱡᱟᱹᱯᱤᱫ ᱟᱠᱟᱫᱟᱭ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱜᱮ ᱱᱟᱭ ᱜᱮ ᱱᱟᱯᱟᱭ ᱜᱮ ᱢᱮᱱᱟᱜ ᱯᱮᱭᱟ᱾ ᱟᱨ ᱱᱚᱜᱼᱚᱭ ᱱᱚᱛᱮ ᱨᱮ ᱥᱚᱵᱽᱡᱤ ᱠᱚᱞᱮ ᱜᱮᱫ ᱮᱫᱟ, ᱡᱷᱚᱛᱚᱱ ᱤᱥᱤᱱ ᱵᱟᱥᱟᱝ ᱦᱚᱸ ᱮᱦᱚᱵ ᱟᱠᱟᱱᱟ᱾ ᱛᱚ ᱪᱚᱞᱚ, ᱟᱯᱮ ᱦᱚᱸ ᱧᱮᱞ ᱛᱟᱵᱚᱱ ᱯᱮ ᱛᱮᱦᱮᱧ ᱥᱟᱨᱟᱫᱤᱱ ᱪᱮᱫ ᱠᱚᱧ ᱥᱮᱭᱟᱨ ᱟᱯᱮ ᱠᱟᱱᱟ᱾ ᱟᱨ ᱱᱚᱜᱼᱚᱭ ᱱᱚᱛᱮ ᱥᱚᱵᱽᱡᱤ ᱜᱮᱫ ᱠᱚ ᱢᱮᱱ ᱠᱟᱜ ᱞᱮᱭᱟ᱾ ᱟᱥᱚᱞᱮ ᱥᱚᱵᱽᱡᱤ ᱜᱮᱫ ᱞᱟᱜᱟᱱ ᱛᱮ ᱦᱚᱲ ᱫᱚ ᱢᱮᱱᱟᱜ ᱠᱚᱣᱟ, ᱢᱮᱱᱠᱷᱟᱱ ᱱᱤᱛ ᱦᱚᱸ ᱵᱟᱠᱚ ᱦᱮᱡ ᱟᱠᱟᱱᱟ᱾ ᱟᱨ ᱤᱥᱤᱱ ᱵᱟᱥᱟᱝ ᱨᱮ ᱞᱮᱴᱚᱜᱼᱟ, ᱚᱱᱟ ᱠᱷᱟᱹᱛᱤᱨ ᱛᱮ ᱱᱚᱛᱮ ᱨᱮ ᱱᱚᱜᱼᱚᱭ ᱥᱚᱵᱽᱡᱤ ᱠᱚ ᱮᱢ ᱠᱟᱜ ᱞᱮᱭᱟ, ᱵᱚᱨᱵᱚᱴᱤ, ᱠᱚᱸᱰᱷᱟ, ᱛᱟᱨᱯᱚᱨᱮ ᱟᱲᱟᱜ ᱠᱚ, ᱚᱱᱟ ᱠᱚᱫᱚ ᱜᱮᱫ ᱦᱩᱭ ᱠᱟᱱᱟ, ᱠᱤᱪᱷᱩ ᱫᱚ ᱯᱚᱴᱚᱞ ᱠᱚ᱾ ᱟᱨ ᱱᱚᱜᱼᱚᱭ ᱱᱤᱛᱚᱜ ᱫᱚ ᱵᱚᱨᱵᱚᱴᱤ ᱱᱚᱰᱮ ᱜᱮᱫ ᱦᱩᱭᱩᱜ ᱠᱟᱱᱟ᱾ ᱟᱨ ᱠᱤᱪᱷᱩ ᱫᱚᱞᱮ ᱡᱚᱢ ᱠᱟᱫᱟ ᱞᱟᱦᱟᱛᱮ, ᱤᱧ ᱫᱚ ᱱᱤᱛ ᱦᱚᱸ ᱟᱹᱣᱨᱤᱧ ᱡᱚᱢᱟ᱾ ᱟᱫᱚ ᱠᱚ ᱢᱮᱛᱟᱹᱧ ᱠᱟᱱᱟ, "ᱛᱟᱦᱞᱮ ᱟᱢ ᱫᱚ ᱡᱚᱢ ᱠᱟᱛᱮ ᱦᱤᱡᱩᱜ ᱢᱮ᱾" ᱟᱫᱚ ᱚᱱᱟᱛᱮ ᱤᱧ ᱞᱟᱹᱭᱫᱟ, ᱦᱟᱯᱮ ᱠᱟᱹᱴᱤᱡ ᱤᱧ ᱡᱤᱨᱟᱹᱣ ᱞᱮᱱ ᱜᱮ, ᱛᱟᱨᱯᱚᱨᱮᱧ ᱡᱚᱢᱟ᱾ ᱱᱚᱛᱮ ᱨᱮᱫᱚ ᱡᱤᱞ ᱠᱚ ᱜᱮᱫ ᱮᱫᱟ᱾ ᱟᱨ ᱱᱚᱛᱮ ᱫᱚ ᱡᱚᱢ ᱯᱨᱟᱭ ᱦᱩᱭ ᱠᱟᱱᱟ, ᱵᱟᱵᱟ ᱦᱚᱸ ᱠᱷᱟᱹᱡᱟᱹᱲᱤ ᱡᱚᱢ ᱮᱫᱟ ᱱᱚᱛᱮ᱾ ᱟᱫᱚ ᱤᱧ ᱦᱚᱸ ᱦᱤᱡᱩᱜᱼᱟ ᱦᱟᱸᱜ, ᱠᱟᱹᱴᱤᱡ ᱯᱚᱨᱮᱧ ᱡᱚᱢᱟ᱾ ᱟᱨ ᱱᱚᱛᱮ ᱧᱮᱞ ᱯᱮ, ᱯᱩᱪᱠᱩ ᱵᱷᱟᱭ ᱫᱩ᱾ ᱟᱢ ᱪᱮᱫ ᱱᱚᱢ? ᱪᱮᱫ? ᱫᱟᱜ ᱧᱩᱭᱟᱢ? ᱵᱟᱝ, ᱚᱱᱟ ᱫᱚ ᱵᱟᱠᱚ ᱞᱟᱲᱟᱣᱟ᱾ ᱱᱮ᱾ ᱧᱟᱢᱮᱭᱟ᱾ ᱪᱮᱫ ᱠᱚᱫᱚ ᱠᱚ ᱟᱹᱜᱩ? ᱵᱩᱡᱽ ᱫᱟ ᱱᱚᱰᱮ ᱦᱚᱲ ᱚᱲᱟᱜ ᱢᱮᱱᱟᱜᱼᱟ᱾ ᱵᱷᱟᱸᱰᱟᱱ ᱠᱟᱱᱟ ᱠᱚ ᱫᱤᱭᱮ ᱱᱚᱛᱮ ᱜᱮ ᱠᱤᱪᱨᱤᱡ᱾ ᱢᱚᱬᱮ ᱢᱚᱦᱞᱮ ᱨᱤᱱᱤᱡ ᱠᱟᱱᱟ? ᱦᱮᱸ᱾ আমি? আমি বুঝতে। কেনে? এ ভাই, এটা আমাদের টেস্ট। এক ফোঁটা, এক ফোঁটা, এক ফোঁটা। গরম আছে নাকি? না, পড়লে কিছু হবে না, আমি কেটে দেবো, থাক। ᱛᱚ ᱱᱚᱛᱮ ᱨᱮ ᱟᱹᱞᱤᱧ ᱠᱚ ᱮᱢ ᱠᱟᱜ ᱞᱤᱧᱟ ᱴᱮᱥᱴ ᱞᱟᱜᱟᱱ ᱛᱮ᱾ ᱛᱚ ᱵᱷᱟᱭ ᱞᱟᱹᱭᱫᱟ, ᱢᱟᱱᱮ ᱡᱮᱦᱮᱛᱩ ᱯᱷᱟᱥᱴ ᱟᱬᱜᱚ ᱦᱩᱭ ᱠᱟᱱᱟ, ᱟᱫᱚᱭ ᱞᱟᱹᱭᱫᱟ ᱤᱧ ᱫᱚ ᱵᱟᱹᱧ ᱡᱚᱢᱟ, ᱞᱟᱦᱟ ᱡᱟᱦᱟᱸᱭ ᱠᱚ ᱡᱚᱢ ᱦᱚᱪᱚᱱ ᱛᱟᱨᱯᱚᱨᱮ ᱤᱧᱤᱧ ᱡᱚᱢᱟ᱾ ᱟᱫᱚ ᱱᱤᱛᱚᱜ ᱮ ᱞᱟᱹᱭᱫᱟ ᱤᱧ ᱡᱚᱢᱤᱧ᱾ ᱟᱫᱚ ᱡᱟᱭᱦᱳᱠ, ᱡᱚᱢ ᱛᱚ ᱵᱟᱝ, ᱠᱚᱲᱟ ᱜᱤᱫᱽᱨᱟᱹ ᱫᱚᱠᱚ ᱞᱟᱹᱭᱟ ᱵᱟᱠᱚ ᱡᱚᱢᱟ᱾ ᱟᱨ ᱱᱚᱜᱼᱚᱭ ᱱᱚᱛᱮ ᱨᱮ ᱢᱤᱫᱴᱮᱱ ᱠᱟᱨᱰ ᱠᱚ ᱟᱹᱜᱩ ᱦᱚᱴᱚ ᱠᱟᱣᱫᱮᱭᱟ ᱵᱟᱵᱟ᱾ ᱛᱚ ᱱᱚᱣᱟ ᱠᱟᱨᱰ ᱫᱚ ᱦᱩᱭᱩᱜ ᱠᱟᱱᱟ ᱟᱞᱮ ᱯᱟᱥᱮ ᱟᱛᱳ ᱨᱮ ᱚᱸᱰᱮ ᱦᱚᱨᱤᱱᱟᱢ ᱦᱩᱭᱩᱜ ᱞᱟᱹᱜᱤᱫ᱾ ᱟᱫᱚ ᱚᱱᱟ ᱵᱟᱠᱷᱨᱟ ᱛᱮ ᱟᱞᱮ ᱟᱛᱳ ᱨᱮ ᱟᱭᱢᱟ ᱦᱚᱲ ᱜᱮᱠᱚ ᱮᱢ ᱠᱟᱜ ᱠᱚᱣᱟ᱾ ᱚᱱᱟᱛᱮ ᱵᱟᱵᱟ ᱧᱩᱛᱩᱢ ᱛᱮᱦᱚᱸ ᱦᱮᱡ ᱟᱠᱟᱱᱟ᱾ ᱟᱫᱚ ᱚᱱᱟᱛᱮ ᱤᱧ ᱦᱟᱛᱟᱣ ᱠᱟᱛᱮᱧ ᱧᱮᱞ ᱠᱮᱫᱟ ᱡᱮ ᱪᱮᱫ ᱠᱟᱱᱟ᱾ ᱟᱨ ᱱᱚᱛᱮ ᱢᱮᱨᱚᱢ ᱢᱟᱱᱮ ᱨᱮᱸᱜᱮᱡ ᱠᱟᱜ ᱠᱚᱣᱟ, ᱚᱱᱟᱛᱮ ᱢᱮ ᱢᱮᱜ ᱠᱟᱱᱟ ᱠᱚ᱾ ᱧᱮᱞ ᱠᱚ ᱛᱟᱞᱮ ᱯᱮ᱾ ᱵᱮᱥᱤ ᱫᱚ ᱵᱟᱹᱱᱩᱜ ᱠᱚᱣᱟ, ᱢᱮᱱᱠᱷᱟᱱ ᱟᱞᱮ ᱴᱷᱮᱱ ᱫᱚ ᱠᱟᱹᱴᱤᱡ ᱵᱮᱥᱤ ᱜᱮ, ᱠᱟᱨᱚᱱ ᱢᱟ ᱮᱥᱠᱟᱨ ᱜᱮᱭᱟᱭ᱾ ᱟᱨ ᱮᱥᱠᱟᱨ ᱦᱚᱲᱛᱮ ᱚᱲᱟᱜ ᱥᱚᱝᱥᱟᱨ ᱨᱮᱱᱟᱜ ᱠᱟᱹᱢᱤ ᱠᱟᱹᱥᱱᱤ, ᱟᱨᱚ ᱢᱮᱨᱚᱢ ᱧᱮᱞ ᱫᱚ ᱠᱟᱹᱴᱤᱡ ᱢᱟᱱᱮ ᱪᱟᱯ ᱜᱮᱭᱟ᱾ ᱛᱚ ᱪᱚᱞᱚ ᱧᱮᱞ ᱞᱮᱜᱮ ᱵᱚᱱ ᱢᱟ ᱛᱤᱱᱟᱹᱜ ᱜᱟᱱ ᱵᱟᱫᱟᱢᱮ ᱫᱚᱦᱚ ᱟᱠᱟᱫᱟ᱾ ᱟᱨ ᱱᱚᱜᱼᱚᱭ ᱛᱟᱞᱮ ᱚᱲᱟᱜ ᱱᱤᱛᱚᱜ ᱪᱮᱫ ᱦᱚᱸ ᱥᱟᱢᱴᱟᱣ ᱟᱹᱣᱨᱤ ᱦᱩᱭᱩᱜ ᱛᱟᱞᱮᱭᱟ᱾ ᱛᱚ ᱵᱟᱹᱭ ᱵᱟᱹᱭ ᱛᱮ ᱫᱮᱠᱷᱤ ᱛᱤᱥ ᱞᱮ ᱥᱟᱢᱴᱟᱣᱟ, ᱪᱮᱥᱴᱟᱭ ᱫᱟᱞᱮ᱾ ᱱᱤᱛᱚᱜ ᱴᱟᱠᱟ ᱯᱚᱭᱥᱟ ᱨᱮᱱᱟᱜ ᱠᱟᱹᱴᱤᱡ ᱚᱵᱷᱟᱵᱽ ᱢᱮᱱᱟᱜᱼᱟ, ᱚᱱᱟᱛᱮ ᱵᱟᱝ ᱦᱩᱭᱩᱜ ᱠᱟᱱ ᱛᱟᱞᱮᱭᱟ᱾ ᱛᱤᱥ ᱪᱚ ᱦᱩᱭᱩᱜ ᱛᱟᱞᱮᱭᱟ᱾ ᱛᱚ ᱪᱚᱞᱚ ᱵᱚᱱ ᱧᱮᱞ ᱞᱮᱜᱮ ᱛᱤᱱᱟᱹᱜ ᱜᱟᱱ ᱢᱟ ᱵᱟᱫᱟᱢᱮ ᱫᱚᱦᱚ ᱠᱟᱫᱟ᱾ ᱯᱮᱨᱮᱠ ᱢᱮᱱᱟᱜᱼᱟ ᱥᱮ ᱪᱮᱫ ᱢᱟ? ᱱᱚᱣᱟ ᱠᱚᱨᱮ? ᱟᱵᱚ ᱡᱮ ᱛᱤᱥ ᱵᱚᱱ ᱤᱭᱟᱹᱭ ᱛᱟᱵᱚᱱᱟ᱾ ᱚ ᱢᱟ, ᱱᱚᱣᱟ ᱵᱟᱫᱟᱢ ᱦᱩᱭ ᱠᱟᱱ ᱛᱟᱵᱚᱱᱟ ᱥᱮ ᱥᱟᱨᱮᱡ ᱠᱟᱱᱟ? ᱵᱟᱫᱟᱢ ᱛᱤᱱᱟᱹᱜ ᱦᱩᱭ ᱞᱮᱱ ᱛᱟᱵᱚᱱᱟ? ᱛᱤᱱᱟᱹᱜ ᱠᱟᱛᱮ? ᱢᱚᱬᱮ ᱵᱚᱥᱛᱟ ᱨᱮᱫᱚ ᱛᱤᱱᱟᱹᱜ ᱠᱟᱛᱮ ᱠᱩᱱᱴᱮᱞ? ᱛᱤᱱᱟᱹᱜ ᱠᱟᱛᱮ ᱠᱩᱱᱴᱮᱞ ᱢᱟ? ᱛᱤᱱᱟᱹᱜ ᱠᱟᱛᱮ ᱠᱩᱱᱴᱮᱞ? 4400᱾ আছে, বল। কি? ᱫᱮᱠᱷᱤ, ᱠᱚᱭ ᱜᱮ ᱛᱤᱱᱟᱹᱜ ᱜᱟᱱ? ᱚᱠᱚᱭ ᱮᱢᱟᱭ ᱠᱟᱱᱟ? ᱢᱟᱢᱟ ᱨᱩᱣᱟᱹᱲ, ᱵᱟᱨᱥᱤᱧ ᱯᱮ ᱢᱟᱦᱟ ᱦᱮᱡ ᱠᱟᱛᱮ ᱨᱩᱣᱟᱹᱲ ᱠᱟᱱᱟ᱾ ᱯᱚᱴᱚᱢ ᱱᱚᱜᱼᱚᱭ ᱤᱫᱤᱭᱟ᱾ ᱛᱟᱦᱞᱮ ᱩᱞ᱾ তুই বসে বসে দাঁত কেটে। ᱡᱷᱚᱛᱚ ᱱᱚᱝᱠᱟ ᱱᱚᱜᱼᱚᱭ ᱦᱟᱱᱛᱮ ᱱᱟᱛᱮ ᱛᱟᱢ ᱛᱟᱥᱮ ᱢᱮᱱᱟᱜᱼᱟ, ᱤᱴᱟᱹ ᱠᱚ, ᱱᱚᱣᱟ ᱠᱚ ᱰᱷᱟᱞᱟᱭ ᱞᱮᱫᱟ ᱠᱚ ᱡᱚᱛᱚ᱾ ᱟᱨ ᱪᱚᱞᱚ, ᱱᱚᱜᱼᱚᱭ ᱱᱤᱛᱚᱜ ᱫᱚ ᱱᱚᱣᱟ ᱠᱚᱨᱮ ᱫᱚ ᱥᱟᱢᱴᱟᱣ ᱦᱩᱭ ᱠᱟᱱᱟ᱾ ᱛᱚ ᱱᱚᱰᱮ ᱠᱟᱹᱴᱤᱡ ᱞᱤᱧ ᱫᱩᱲᱩᱵ ᱞᱟᱹᱜᱤᱫ᱾ ᱵᱩᱱᱩᱭ ᱞᱟᱹᱭᱫᱟ, ᱪᱚ, ᱫᱟᱫᱟ ᱪᱮᱫ ᱠᱚᱭ ᱤᱥᱤᱱ ᱫᱟ, ᱧᱮᱞᱮᱭᱟᱞᱟᱝ᱾ ᱫᱮ ᱤᱥᱤᱱ ᱥᱮᱬᱟᱭ ᱢᱮ ᱪᱚ, ᱚᱱᱠᱟ ᱞᱟᱸᱫᱟᱧ ᱠᱟᱱᱟᱭ᱾ ᱠᱤᱪᱷᱩ ᱫᱚ ᱤᱥᱤᱱ ᱵᱟᱥᱟᱝ ᱦᱩᱭ ᱠᱟᱱᱟ, ᱟᱨ ᱫᱟᱠᱟ ᱠᱚ ᱪᱚᱸᱫᱟ ᱟᱠᱟᱫᱟ, ᱩᱛᱩ ᱠᱚᱫᱚ ᱠᱤᱪᱷᱩ ᱫᱚ ᱦᱩᱭ ᱠᱟᱱᱟ᱾ ᱟᱨ ᱱᱚᱛᱮ ᱨᱮ ᱟᱭᱢᱟ ᱜᱟᱱ ᱢᱚᱥᱞᱟ ᱠᱚᱠᱚ ᱫᱚᱦᱚ ᱟᱠᱟᱫᱟ᱾ ᱪᱮᱫ ᱢᱚᱥᱞᱟ ᱠᱚᱠᱚ ᱫᱚᱦᱚ ᱟᱠᱟᱫᱟ, ᱪᱚᱞᱚ ᱵᱚᱱ ᱧᱮᱞ ᱞᱮᱜᱮ ᱛᱚᱵᱮ᱾ ᱯᱮᱭᱟ ᱪᱩᱞᱦᱟᱹ ᱱᱚᱰᱮ ᱢᱟᱱᱮ ᱤᱥᱤᱱᱚᱜ ᱠᱟᱱᱟ, ᱠᱟᱨᱚᱱ ᱩᱱᱟᱹᱜ ᱦᱚᱲ ᱯᱮᱭᱟ ᱪᱩᱞᱦᱟᱹ ᱵᱟᱝᱠᱷᱟᱱ ᱫᱚ ᱵᱟᱝ ᱦᱩᱭᱩᱜᱼᱟ᱾ ᱚᱱᱛᱮ ᱨᱮ ᱚᱱᱟ ᱟᱫᱟ ᱨᱚᱥᱩᱱ ᱜᱮᱫ ᱫᱚ ᱩᱱᱤ ᱠᱟᱠᱩ, ᱛᱟᱨᱯᱚᱨ ᱢᱤᱠᱥᱪᱟᱨ ᱨᱮ ᱱᱚᱣᱟ ᱫᱚ ᱜᱨᱟᱭᱤᱱᱰᱚᱜᱼᱟ᱾ ᱱᱚᱛᱮ ᱨᱮᱠᱚ ᱫᱚᱦᱚ ᱠᱟᱫᱟ ᱯᱟᱯᱚᱲ, ᱚᱱᱟ ᱢᱤᱴ ᱢᱚᱥᱞᱟ, ᱛᱟᱨᱯᱚᱨᱮ ᱟᱭᱢᱟ ᱟᱹᱰᱤᱜᱟᱱ ᱢᱚᱥᱞᱟ, ᱡᱤᱨᱟᱹ ᱠᱚ, ᱢᱟᱹᱨᱤᱪ ᱠᱚ᱾ ᱱᱚᱜᱼᱚᱭ ᱱᱚᱰᱮ ᱢᱤᱫ ᱮᱠᱫᱚᱢ ᱯᱩᱨᱟᱹ, ᱢᱟᱱᱮ ᱡᱮ ᱪᱮᱫ ᱠᱚ ᱞᱟᱹᱭᱟ, ᱢᱤᱫ ᱵᱟᱹᱞᱛᱤ᱾ ᱟᱨ ᱱᱚᱜᱼᱚᱭ ᱱᱚᱛᱮ ᱩᱛᱩ ᱠᱚᱦᱚᱸ ᱦᱩᱭ ᱠᱟᱱᱟ᱾ ᱱᱚᱣᱟ ᱫᱚ ᱢᱤᱫᱴᱮᱱ ᱥᱚᱵᱽᱡᱤ ᱩᱛᱩ, ᱟᱨ ᱯᱟᱸᱪ ᱢᱤᱥᱟᱞᱤ ᱥᱚᱵᱽᱡᱤ ᱧᱮᱞ ᱠᱮᱫᱟ ᱯᱮ ᱡᱮ ᱠᱚᱸᱰᱷᱟ ᱠᱚ, ᱵᱚᱨᱵᱚᱴᱤ ᱠᱚ, ᱚᱱᱟ ᱠᱚᱞᱮ ᱜᱮᱫᱮᱫ ᱛᱟᱦᱮᱱᱟ, ᱜᱟᱡᱚᱨ ᱠᱚ ᱮᱢᱟᱱ ᱠᱚ, ᱚᱱᱠᱟᱛᱮ ᱢᱤᱫᱴᱮᱱ ᱜᱷᱮᱸᱴ, ᱯᱟᱸᱪ ᱢᱤᱥᱟᱞᱤ ᱥᱚᱵᱽᱡᱤ ᱨᱮᱱᱟᱜ ᱜᱷᱮᱸᱴ ᱛᱮᱭᱟᱨ ᱟᱠᱟᱱᱟ᱾ ᱟᱨ ᱱᱤᱛᱚᱜ ᱫᱚ ᱵᱟᱡᱟᱜ ᱠᱟᱱᱟ 2ᱴᱟ ᱜᱟᱱ᱾ ᱛᱚ ᱦᱚᱲ ᱠᱚᱠᱚ ᱦᱤᱡᱩᱜ ᱠᱟᱱᱟ ᱠᱚ, ᱡᱚᱢ ᱵᱟᱲᱟ ᱦᱩᱭᱩᱜ ᱠᱟᱱᱟ, ᱚᱲᱟᱜ ᱠᱚᱨᱮᱱ ᱡᱚᱢ ᱦᱩᱭᱮᱱ ᱛᱟᱞᱮᱭᱟ᱾ ᱟᱨ ᱱᱤᱛᱚᱜ ᱫᱚ ᱛᱩᱯᱩ ᱠᱚᱠᱚ ᱪᱟᱞᱟᱣ ᱞᱮᱱᱟ, ᱤᱫᱤ ᱞᱮᱫ ᱠᱚᱣᱟ ᱠᱚ, ᱛᱩᱯᱩ ᱠᱟᱛᱮ ᱠᱚ ᱦᱮᱡ ᱠᱟᱱᱟ᱾ ᱚᱸᱰᱮ ᱡᱟᱸᱜᱟ ᱫᱟᱜ ᱦᱩᱭᱩᱜ ᱠᱟᱱᱟ, ᱛᱚ ᱚᱱᱛᱮ ᱫᱚ ᱟᱫᱚ ᱵᱟᱹᱧ ᱥᱮᱱ ᱞᱮᱱᱟ, ᱱᱚᱸᱰᱮ ᱠᱷᱚᱱ ᱜᱤᱧ ᱩᱫᱩᱜ ᱟᱯᱮ ᱠᱟᱱᱟ᱾ ᱛᱚ ᱱᱚᱣᱟ ᱠᱟᱹᱢᱤ ᱠᱟᱡᱽ ᱠᱚ ᱦᱩᱭᱩᱜ ᱠᱟᱱᱟ, ᱦᱩᱭ ᱦᱚᱪᱚᱣᱟᱱ᱾ ᱱᱚᱜᱼᱚᱭ ᱟᱫᱚ ᱛᱮᱦᱮᱧ ᱠᱷᱚᱱ ᱱᱩᱠᱩ ᱫᱚ, ᱢᱮᱱᱫᱚ ᱥᱩᱱᱩᱢ ᱠᱚ, ᱟᱞᱛᱟ ᱠᱚ, ᱥᱤᱸᱫᱩᱨ ᱠᱚ ᱡᱷᱚᱛᱚ ᱜᱮᱠᱚ ᱵᱮᱵᱚᱦᱟᱨ ᱫᱟᱲᱮᱭᱟᱜᱼᱟ᱾ ᱡᱷᱚᱛᱚ ᱜᱮᱯᱮ ᱵᱟᱲᱟᱭ ᱛᱟᱵᱚᱱᱟ ᱟᱵᱚᱣᱟᱜ ᱟᱹᱨᱤᱪᱟᱹᱞᱤ ᱱᱤᱭᱮ, ᱡᱟᱦᱟᱸ ᱵᱷᱟᱸᱰᱟᱱ ᱨᱮᱱᱟᱜ᱾ ᱛᱚ ᱚᱱᱟᱛᱮ ᱛᱮᱦᱮᱧ ᱠᱷᱚᱱ ᱫᱚ ᱟᱫᱚ ᱨᱚᱜ ᱱᱟᱹᱠᱤᱡ, ᱟᱞᱛᱟ ᱥᱤᱸᱫᱩᱨ ᱡᱷᱚᱛᱚ ᱜᱮ ᱥᱮᱱᱚᱜᱼᱟ᱾ ᱟᱨ ᱵᱟᱦᱟ ᱦᱚᱸ ᱨᱮᱵᱮᱫ ᱜᱟᱱᱚᱜᱼᱟ᱾ ᱛᱚ ᱚᱱᱟᱛᱮ ᱱᱚᱜᱼᱚᱭ ᱱᱤᱛᱚᱜ ᱠᱚ ᱨᱩᱣᱟᱹᱲ ᱦᱮᱡ ᱠᱟᱱᱟ ᱠᱚ, ᱠᱟᱹᱢᱤ ᱠᱚ ᱦᱩᱭᱩᱜ ᱠᱟᱱᱟ᱾ ᱟᱨ ᱯᱩᱲᱥᱤ ᱠᱚᱦᱚᱸ ᱠᱚ ᱦᱤᱡᱩᱜ ᱠᱟᱱᱟ ᱱᱤᱛᱚᱜ ᱫᱚ ᱵᱷᱚᱡᱽ ᱡᱚᱢ᱾ ᱛᱚ ᱡᱚᱢ ᱦᱩᱭᱩᱜ ᱠᱟᱱᱟ᱾ ᱡᱟᱭᱦᱳᱠ, ᱢᱟᱱᱮ ᱵᱟᱭ ᱫᱟᱜ ᱟᱠᱟᱫᱟ, ᱤᱱᱟᱹᱜᱮ ᱨᱤᱦᱟᱹᱭ, ᱵᱟᱠᱷᱟᱱ ᱫᱚ ᱟᱨᱚ ᱠᱷᱩᱵ ᱚᱥᱩᱵᱤᱫᱷᱟ ᱦᱩᱭ ᱠᱚᱜᱼᱟ᱾ ᱛᱚ ᱛᱚᱵᱮ ᱢᱟ, ᱟᱯᱮ ᱦᱚᱸ ᱱᱟᱭ ᱜᱮ ᱱᱟᱯᱟᱭ ᱜᱮ ᱛᱟᱦᱮᱱ ᱛᱟᱵᱚᱱ ᱯᱮ ᱡᱷᱚᱛᱚ ᱜᱮ᱾ ᱟᱨ ᱟᱯᱮ ᱥᱮᱫ ᱫᱟᱜ ᱮᱫᱟᱭ ᱥᱮ ᱵᱟᱝ? ᱟᱨ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱛᱮ ᱟᱞᱮᱭᱟᱜ ᱠᱟᱹᱢᱤ ᱠᱚᱦᱚᱸ ᱞᱮ ᱥᱟᱢᱴᱟᱣ ᱞᱮᱜᱮ, ᱠᱟᱹᱢᱤ ᱠᱚᱞᱮ ᱠᱚᱨᱟᱣ ᱞᱮᱜᱮ᱾ ᱟᱨ ᱛᱟᱨᱯᱚᱨᱮ ᱯᱚᱨᱮ ᱨᱮᱱᱟᱜ ᱟᱨᱚ ᱢᱤᱫᱴᱮᱱ ᱱᱟᱣᱟ ᱵᱷᱤᱰᱤᱭᱳ ᱛᱮ ᱟᱯᱮ ᱠᱚ ᱥᱟᱢᱟᱝ ᱨᱮ ᱟᱨᱦᱚᱸ ᱦᱤᱡᱩᱜ ᱠᱟᱱᱟ᱾ ᱟᱹᱠᱤᱱ ᱜᱮᱠᱚ, ᱟᱹᱠᱤᱱ ᱜᱮ ᱩᱱᱟᱹᱜ ᱦᱚᱲ ᱢᱮᱱᱟᱜ ᱠᱚᱣᱟ᱾ ᱟᱢ ᱫᱚ ᱵᱟᱢ ᱪᱟᱞᱟᱣ ᱠᱟᱱᱟ? ᱟᱹᱰᱤ ᱜᱷᱟᱹᱲᱤᱡ ᱡᱟᱸᱜᱟ ᱨᱮ ᱛᱟᱢ ᱟᱹᱨᱩᱵ᱾ ᱟᱹᱰᱤ ᱜᱷᱟᱹᱲᱤᱡ᱾